ᱛᱮᱦᱮᱧ ᱯᱟᱹᱨᱥᱤ ᱛᱩᱱ ᱯᱩᱛᱷᱤ ᱠᱷᱚᱱ ᱟᱨ ᱢᱤᱫᱴᱟᱝ ᱥᱟᱛᱟᱢ ᱵᱚᱱ ᱧᱮᱞᱟ᱾ ᱱᱚᱣᱟ ᱥᱟᱛᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱜᱟᱞᱚᱪ᱾ ᱱᱚᱰᱮ ᱛᱤᱱᱟᱹᱝ ᱜᱟᱱ ᱪᱮᱫᱮᱫ ᱜᱤᱫᱽᱨᱟᱹ ᱠᱚ ᱜᱟᱞᱢᱟᱨᱟᱣᱟ᱾ ᱟᱫᱚ ᱚᱱᱟ ᱞᱟᱦᱟ ᱨᱮᱵᱚᱱ ᱵᱟᱲᱟᱭᱟ, ᱯᱟᱹᱨᱥᱤ ᱛᱩᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮ ᱢᱮᱱᱟᱜ ᱟᱠᱟᱫ ᱠᱷᱟᱹᱛᱤᱨ ᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱯᱟᱹᱨᱥᱤ ᱛᱩᱱ ᱯᱩᱛᱷᱤ ᱠᱷᱚᱱ ᱱᱚᱣᱟ ᱥᱟᱛᱟᱢ ᱵᱚᱱ ᱧᱮᱞᱟ, ᱚᱱᱟ ᱦᱩᱭᱩᱜ ᱠᱟᱱᱟ ᱜᱟᱞᱚᱪ᱾ ᱡᱩᱢᱤᱫ᱾ ᱵᱟᱵᱟ, ᱨᱮᱰᱤᱭᱳ ᱫᱚ ᱟᱵᱚ ᱛᱮᱫᱚ ᱪᱮᱫ ᱵᱚ ᱢᱮᱛᱟᱜᱼᱟ? ᱵᱟᱵᱟ, ᱨᱮᱰᱤᱭᱳ ᱤᱝᱞᱤᱥ ᱧᱩᱛᱩᱢ ᱠᱟᱱᱟ᱾ ᱚᱱᱠᱟᱱ ᱟᱹᱰᱤ ᱜᱚᱴᱟᱝ ᱤᱝᱞᱤᱥ ᱧᱩᱛᱩᱢ ᱵᱚ ᱨᱚᱲᱮᱫ ᱜᱮᱭᱟ, ᱡᱮᱞᱮᱠ ᱴᱨᱟᱠ, ᱴᱮᱠᱥᱤ, ᱥᱟᱭᱠᱮᱞ ᱮᱢᱟᱱ᱾ ᱱᱚᱣᱟ ᱠᱚᱫᱚ ᱚᱱᱠᱟ ᱜᱮᱵᱚ ᱢᱮᱛᱟᱜᱼᱟ᱾ ᱮᱱᱦᱚᱸ ᱦᱚᱲ ᱠᱚ ᱢᱤᱢᱤᱫᱴᱟᱝ ᱧᱩᱛᱩᱢ ᱫᱚᱠᱚ ᱟᱹᱨᱩ ᱟᱠᱟᱫ ᱜᱮᱭᱟ, ᱡᱮᱞᱮᱠ ᱥᱟᱭᱠᱮᱞ ᱫᱚ ᱰᱩᱞᱩᱝ ᱜᱟᱹᱰᱤ ᱵᱚ ᱢᱮᱛᱟᱜ ᱠᱟᱱᱟ᱾ ᱚᱱᱠᱟᱜᱮ ᱨᱮᱰᱤᱭᱳ ᱫᱚ ᱨᱚᱲᱭᱚᱝ ᱦᱚᱸᱠᱚ ᱢᱮᱛᱟᱜ ᱠᱟᱱᱟ᱾ ᱪᱮᱫᱮᱫ ᱜᱤᱫᱽᱨᱟᱹ ᱠᱚᱣᱟᱜ ᱜᱟᱞ᱾ ᱢᱤᱫ ᱥᱠᱩᱞ ᱨᱮ ᱪᱮᱫᱮᱫ ᱜᱤᱫᱽᱨᱟᱹ ᱠᱚ ᱫᱩᱲᱩᱵ ᱟᱠᱟᱱᱟ᱾ ᱢᱟᱪᱮᱫ ᱫᱚ ᱵᱟᱹᱱᱩᱜ ᱮᱭᱟ, ᱮᱴᱟᱜ ᱠᱟᱸᱫᱷᱟ ᱨᱮ ᱡᱤᱨᱟᱹᱣ ᱟᱠᱟᱱᱟ᱾ ᱩᱱ ᱡᱚᱦᱚᱜ ᱜᱤᱫᱽᱨᱟᱹ ᱠᱚ ᱜᱟᱞ ᱡᱚᱝ ᱠᱟᱱᱟ᱾ ᱥᱤᱫᱚᱭ ᱢᱮᱱ ᱜᱚᱫ ᱠᱮᱜᱼᱟ, "ᱟᱵᱚ ᱦᱚᱸ ᱱᱟᱦᱟᱜ ᱵᱚ ᱦᱟᱨᱟᱜᱼᱟ ᱟᱨ ᱱᱟᱦᱟᱜ ᱪᱮᱫ ᱠᱚᱪᱚ ᱵᱚ ᱠᱟᱹᱢᱤᱭᱟ᱾" ᱡᱷᱟᱰᱮ ᱢᱮᱱ ᱜᱚᱫ ᱠᱮᱜᱼᱟ, "ᱤᱧ ᱫᱩᱧ ᱵᱟᱰᱚᱦᱤᱜᱼᱟ, ᱠᱩᱱᱩ ᱦᱟᱲᱟᱢ ᱞᱮᱠᱟ ᱚᱣᱟᱥ, ᱨᱩᱠᱟᱹ, ᱠᱚᱨᱟᱛ, ᱨᱚᱦᱚᱸᱫᱟ, ᱟᱜᱚᱨ ᱠᱚᱧ ᱠᱤᱨᱤᱧᱟ, ᱵᱩᱨᱩ ᱠᱷᱚᱱ ᱫᱟᱨᱮᱧ ᱟᱹᱜᱩᱭᱟ, ᱠᱚᱨᱟᱛ ᱛᱤᱧ ᱜᱮᱫᱟ, ᱚᱣᱟᱥ ᱛᱤᱧ ᱞᱟᱜᱟ, ᱨᱩᱠᱟᱹ ᱛᱤᱧ ᱨᱚᱜᱟ, ᱨᱚᱦᱚᱸᱫᱟ ᱛᱤᱧ ᱦᱩᱥᱤᱫ ᱪᱤᱠᱟᱹᱲᱟ, ᱟᱫᱚ ᱢᱟᱹᱪᱤ ᱠᱚ, ᱯᱟᱨᱠᱚᱢ ᱠᱚ, ᱥᱤᱞᱯᱤᱧ ᱠᱚ, ᱜᱟᱹᱰᱤ ᱠᱚ ᱟᱨ ᱡᱟᱦᱟᱱᱟᱜ ᱠᱚᱜᱮᱧ ᱠᱩᱥᱤᱜ, ᱚᱱᱟ ᱠᱚᱜᱮᱧ ᱛᱮᱭᱟᱨᱟ᱾ ᱦᱚᱲ ᱠᱚ ᱦᱤᱡᱩᱜᱼᱟ, ᱟᱫᱚ ᱠᱚ ᱠᱤᱨᱤᱧ ᱤᱫᱤᱭᱟ, ᱴᱟᱠᱟ ᱠᱚ ᱤᱢᱟᱹᱧᱟ, ᱤᱧ ᱦᱚᱸ ᱵᱟᱰᱚᱦᱤ ᱠᱚ ᱢᱤᱛᱟᱹᱧᱟ᱾" ᱨᱟᱹᱛᱩ ᱯᱟᱹᱨᱤᱭᱮ ᱢᱮᱱ ᱜᱚᱫ ᱠᱮᱜᱼᱟ, "ᱤᱧ ᱫᱩᱧ ᱪᱟᱥᱟ ᱯᱤᱴᱤ ᱦᱟᱲᱟᱢ ᱞᱮᱠᱟ, ᱢᱤᱫᱴᱟᱝ ᱫᱟᱜ ᱠᱩᱲᱤᱧ ᱠᱤᱨᱤᱧᱟ, ᱜᱟᱹᱰᱤ ᱟᱲᱮ ᱨᱤᱧ ᱵᱟᱹᱭᱥᱟᱹᱣ ᱠᱟᱜᱼᱟ ᱟᱨᱤᱧ ᱞᱟᱲᱟᱣ ᱠᱟᱜᱼᱟ᱾ ᱫᱟᱜ ᱦᱟᱫ ᱦᱟᱫᱟᱣ ᱨᱟᱠᱟᱵᱼᱟ ᱯᱟᱲ ᱜᱚᱰᱟ ᱛᱮ᱾ ᱵᱮᱸᱜᱟᱲ, ᱢᱟᱹᱨᱤᱪ, ᱠᱩᱵᱤ, ᱢᱩᱞᱟᱹ ᱮᱢᱟᱱ ᱛᱮᱭᱟᱜ ᱡᱚᱢᱟᱜ ᱠᱚᱧ ᱦᱩᱭ ᱦᱚᱪᱚᱭᱟ᱾ ᱡᱟᱹᱦᱤᱨ ᱡᱟᱦᱟᱱᱟᱜ ᱜᱮ ᱡᱚᱡᱚᱢ ᱥᱟᱱᱟᱧᱟ, ᱚᱱᱟᱜᱤᱧ ᱡᱚᱢᱟ ᱟᱨᱤᱧ ᱟᱹᱠᱷᱨᱤᱧᱟ᱾ ᱴᱟᱠᱟ ᱦᱚᱸᱧ ᱧᱟᱢᱟ, ᱟᱫᱚᱧ ᱠᱤᱥᱟᱹᱬ ᱠᱚᱜᱼᱟ᱾" ᱵᱟᱹᱬᱡᱩ ᱯᱟᱹᱨᱤᱭᱮ ᱢᱮᱱ ᱜᱚᱫ ᱠᱮᱜᱼᱟ, "ᱤᱧ ᱫᱩᱧ ᱵᱟᱹᱱᱤᱡᱟ, ᱢᱤᱫᱴᱟᱝ ᱢᱟᱨᱟᱝ ᱚᱲᱟᱜ ᱤᱧ ᱛᱮᱭᱟᱨᱟ᱾ ᱚᱱᱟ ᱠᱚᱨᱮ ᱠᱷᱚᱱ ᱦᱩᱲᱩ, ᱪᱟᱣᱞᱮ, ᱦᱚᱲᱮᱡ, ᱨᱟᱢᱵᱽᱲᱟ, ᱛᱩᱲᱤ, ᱛᱤᱞᱢᱤᱧ, ᱠᱩᱸᱭᱰᱤ, ᱵᱟᱹᱨᱩ, ᱡᱟᱭᱡᱤᱥ ᱥᱟᱱᱟᱢᱟᱜ ᱜᱤᱧ ᱧᱟᱢ ᱠᱤᱨᱤᱧ ᱟᱹᱜᱩ ᱠᱟᱛᱮᱧ ᱫᱚᱦᱚ ᱠᱟᱜᱼᱟ᱾ ᱟᱫᱚ ᱚᱠᱟ ᱥᱮᱫ ᱨᱮ ᱚᱱᱟ ᱡᱟᱭᱡᱤᱥ ᱠᱚ ᱵᱟᱹᱱᱩᱜᱼᱟ, ᱚᱱᱟ ᱫᱚ ᱚᱱᱛᱮᱱᱟᱜ ᱦᱟᱴ ᱛᱤᱧ ᱤᱫᱤᱭᱟ, ᱰᱷᱮᱨ ᱫᱟᱢ ᱛᱤᱧ ᱟᱹᱠᱷᱨᱤᱧᱟ, ᱟᱹᱰᱤ ᱰᱷᱮᱨ ᱴᱟᱠᱟ ᱦᱩᱭᱩᱜ ᱛᱤᱧᱟ, ᱟᱫᱚᱧ ᱢᱟᱦᱟᱡᱚᱱ ᱠᱚᱜᱼᱟ᱾ ᱜᱟᱹᱞᱩ ᱯᱟᱹᱨᱤᱭ ᱢᱮᱱ ᱜᱚᱫ ᱠᱮᱜᱼᱟ, ᱤᱧ ᱫᱩᱧ ᱯᱟᱞᱴᱚᱱ ᱠᱚᱜᱼᱟ᱾ ᱵᱟᱱᱫᱩᱠ ᱠᱚ ᱮᱢᱟᱹᱧᱟ, ᱜᱚᱴᱟ ᱫᱤᱥᱚᱢᱤᱧ ᱫᱟᱬᱟ ᱵᱟᱲᱟᱭᱟ, ᱵᱟᱹᱭᱨᱤ ᱠᱚ ᱦᱤᱡᱩᱜᱼᱟ, ᱩᱱᱠᱩᱧ ᱴᱷᱩ ᱫᱟᱨᱟᱢ ᱠᱚᱣᱟ᱾ ᱵᱤᱨ ᱵᱩᱨᱩ ᱨᱤᱱ ᱠᱩᱞ, ᱵᱟᱱᱟ ᱠᱚ, ᱥᱟᱹᱞ, ᱥᱟᱨᱟᱢ ᱠᱚ ᱠᱩᱫᱟᱹᱣ ᱟᱛᱮᱧ ᱴᱷᱩ ᱜᱚᱡ ᱠᱚᱣᱟ᱾ ᱦᱚᱲ ᱠᱚ ᱡᱤᱞ ᱠᱚᱧ ᱮᱢᱟ ᱠᱚᱣᱟ, ᱟᱹᱰᱤ ᱠᱚ ᱠᱩᱥᱤᱭᱟᱹᱧᱟ᱾ ᱥᱚᱨᱠᱟᱨ ᱦᱚᱸᱭ ᱥᱟᱨᱦᱟᱣᱤᱧᱟ, ᱴᱟᱠᱟ ᱦᱚᱸᱭ ᱞᱮᱛᱷᱮᱡ ᱟᱹᱧᱟ᱾ ᱥᱤᱫᱩ ᱯᱟᱹᱨᱤᱭ ᱢᱮᱱ ᱜᱚᱫ ᱠᱮᱜᱼᱟ, ᱟᱞᱮ ᱢᱟᱞᱮ ᱨᱮᱸᱜᱮᱡ ᱜᱮᱭᱟ, ᱚᱛ ᱦᱟᱥᱟ ᱦᱚᱸ ᱛᱟᱞᱮ ᱵᱟᱹᱱᱩᱜᱼᱟ᱾ ᱪᱟᱥ ᱦᱚᱸ ᱚᱠᱟᱨᱮ ᱵᱟᱝ ᱤᱧ ᱪᱟᱥ, ᱵᱟᱹᱱᱤᱡᱽ ᱦᱚᱸ ᱪᱮᱫ ᱴᱟᱠᱟᱛᱮ ᱵᱟᱝ ᱤᱧ ᱵᱟᱹᱱᱤᱡᱽ᱾ ᱤᱧ ᱫᱚ ᱚᱞᱚᱜ ᱜᱮ ᱵᱷᱟᱹᱜᱤ ᱞᱮᱠᱟᱧ ᱪᱮᱫᱟ, ᱦᱤᱱᱫᱤ ᱤᱝᱞᱤᱥ ᱠᱚᱧ ᱪᱮᱫᱟ ᱟᱨ ᱥᱚᱨᱠᱟᱨᱟᱜ ᱠᱟᱹᱢᱤ ᱨᱤᱧ ᱵᱚᱞᱚᱱᱟ᱾ ᱢᱟᱨᱟᱝ ᱦᱟᱹᱠᱤᱢ ᱠᱟᱛᱮᱧ ᱫᱩᱲᱩᱵᱼᱟ᱾ ᱦᱚᱲ ᱠᱚᱣᱟᱜ ᱤᱧ ᱵᱤᱪᱟᱹᱨᱟ, ᱠᱩᱢᱵᱽᱲᱩ ᱠᱚ, ᱰᱟᱹᱠᱩ ᱠᱚ, ᱯᱮᱲᱪᱟ ᱦᱚᱲ ᱠᱚᱧ ᱡᱤᱦᱚᱞ ᱠᱚᱣᱟ᱾ ᱪᱩᱱᱩ ᱯᱟᱹᱨᱤᱭ ᱢᱮᱱ ᱜᱚᱫ ᱠᱮᱜᱼᱟ, ᱤᱧ ᱫᱚ ᱠᱚᱲ ᱠᱟᱹᱢᱤᱧ ᱪᱮᱫᱟ, ᱟᱫᱚ ᱩᱰᱟᱹᱵ ᱜᱟᱹᱰᱤ ᱨᱤᱧ ᱰᱟᱭᱵᱷᱟᱨ ᱠᱚᱜᱼᱟ᱾ ᱦᱟᱱᱛᱮ ᱱᱟᱛᱮ ᱵᱷᱚᱸ ᱵᱷᱚᱸᱧ ᱩᱰᱟᱹᱣ ᱟᱹᱪᱩᱨᱚᱜᱼᱟ᱾ ᱚᱛ ᱥᱮᱨᱢᱟ ᱜᱚᱴᱟ ᱯᱟᱲᱟᱧ ᱧᱮᱞᱟ᱾ ᱢᱟᱨᱟᱝ ᱢᱟᱨᱟᱝ ᱦᱚᱲ ᱠᱚ ᱫᱮᱡᱚᱜᱼᱟ, ᱩᱱᱠᱩ ᱠᱚᱧ ᱤᱫᱤ ᱟᱹᱜᱩ ᱠᱚᱣᱟ᱾ ᱟᱹᱰᱤ ᱠᱚ ᱠᱩᱥᱤᱭᱟᱹᱧᱟ, ᱟᱹᱰᱤ ᱟᱹᱰᱤ ᱴᱟᱠᱟ ᱠᱚ ᱤᱢᱟᱹᱧᱟ᱾ ᱨᱟᱹᱛᱩ ᱯᱟᱹᱨᱤᱭ ᱢᱮᱱ ᱜᱚᱫ ᱠᱮᱜᱼᱟ, ᱱᱩᱠᱩ ᱠᱩᱲᱤ ᱜᱤᱫᱟᱹᱨ ᱫᱚ ᱪᱮᱫ ᱠᱚ ᱪᱤᱠᱟᱹᱭᱟ? ᱪᱮᱫ ᱦᱚᱸ ᱵᱟᱠᱚ ᱞᱟᱹᱭᱮᱫ ᱫᱚ᱾ ᱜᱟᱹᱞᱩᱭ ᱢᱮᱱ ᱜᱚᱫ ᱠᱮᱜᱼᱟ, ᱱᱩᱠᱩ ᱫᱚ ᱪᱮᱫ ᱠᱚ ᱪᱤᱠᱟᱹᱭᱟ? ᱫᱟᱠᱟᱭᱟᱠᱚ, ᱩᱛᱩᱭᱟᱠᱚ, ᱚᱲᱟᱜ ᱠᱚ ᱡᱚᱜ ᱵᱟᱲᱟᱭᱟ ᱟᱨ ᱜᱤᱫᱽᱨᱟᱹ ᱠᱚᱣᱟᱜ ᱤᱡ ᱠᱚ ᱜᱤᱰᱤ ᱵᱟᱲᱟᱭᱟ᱾ ᱠᱩᱲᱤ ᱜᱤᱫᱟᱹᱨ ᱠᱚ ᱨᱟᱸᱜᱟᱣ ᱟᱛᱮ ᱠᱚ ᱢᱮᱱ ᱜᱚᱫ ᱠᱮᱜᱼᱟ, ᱦᱚᱸᱜᱼᱚ, ᱟᱞᱮ ᱦᱚᱸ ᱢᱟᱨᱟᱝ ᱢᱟᱨᱟᱝᱟᱜ ᱠᱚᱜᱮᱞᱮ ᱠᱟᱹᱢᱤᱭᱟ᱾ ᱟᱫᱚ ᱠᱚ ᱛᱚᱸᱜᱮ ᱤᱫᱤ ᱠᱮᱜᱼᱟ᱾ ᱥᱩᱢᱤᱭᱮ ᱢᱮᱱ ᱠᱮᱜᱼᱟ, ᱤᱧ ᱫᱩᱧ ᱢᱟᱥᱴᱚᱨᱚᱜᱼᱟ᱾ ᱞᱩᱛᱤ ᱫᱚᱭ ᱢᱮᱱ ᱠᱮᱜᱼᱟ, ᱤᱧ ᱫᱩᱧ ᱰᱟᱠᱛᱚᱨᱚᱜᱼᱟ᱾ ᱦᱤᱸᱥᱤᱭᱮ ᱢᱮᱱ ᱠᱮᱜᱼᱟ, ᱤᱧ ᱫᱩᱧ ᱢᱚᱱᱛᱨᱤ ᱠᱚᱜᱼᱟ, ᱫᱤᱥᱚᱢ ᱨᱮᱭᱟᱜ ᱤᱧ ᱠᱟᱹᱢᱤᱭᱟ, ᱫᱤᱞᱞᱤ ᱫᱚᱨᱵᱟᱨ ᱨᱤᱧ ᱫᱩᱲᱩᱵ ᱠᱚᱜᱼᱟ, ᱠᱚᱲᱟ ᱠᱚᱦᱚᱸᱧ ᱡᱟᱹᱨᱤ ᱠᱚᱣᱟ᱾ ᱤᱱᱟᱹ ᱠᱷᱟᱱ ᱜᱮ ᱢᱟᱪᱮᱫ ᱫᱚ ᱵᱟᱭ ᱥᱟᱢᱵᱲᱟᱣ ᱫᱟᱲᱮᱭᱟᱫᱼᱟ, ᱠᱷᱟᱜ ᱠᱷᱟᱜ ᱮ ᱞᱟᱸᱫᱟ ᱠᱮᱜᱼᱟ, ᱟᱫᱚ ᱦᱮᱡ ᱮᱱᱟ᱾ ᱜᱤᱫᱟᱹᱨ ᱠᱚᱫᱚ ᱟᱫᱚ ᱠᱚ ᱦᱤᱪᱠᱟᱹ ᱜᱚᱫ ᱮᱱᱟ, ᱮᱱᱛᱮ ᱢᱟᱪᱮᱫ ᱱᱟᱦᱟᱜ ᱪᱮᱫ ᱠᱚᱪᱚ ᱨᱚᱲ ᱠᱚᱣᱟ᱾ ᱢᱮᱱᱠᱷᱟᱱ ᱢᱟᱪᱮᱫ ᱫᱚ ᱟᱹᱰᱤ ᱵᱷᱟᱹᱜᱤ ᱜᱮ ᱨᱚᱲ ᱠᱮᱜᱼᱟ᱾ ᱢᱮᱱ ᱠᱮᱜᱼᱟᱭ, "ᱜᱤᱫᱟᱹᱨ ᱠᱚ, ᱟᱯᱮᱭᱟᱜ ᱡᱚᱛᱚ ᱜᱟᱞᱤᱧ ᱟᱸᱡᱚᱢ ᱟᱠᱟᱫᱼᱟ, ᱟᱹᱰᱤᱧ ᱠᱩᱥᱤᱭᱮᱱᱟ᱾ ᱟᱯᱮ ᱚᱠᱟ ᱞᱮᱠᱟ ᱯᱮ ᱨᱟᱹᱥᱠᱟᱹᱜ ᱠᱟᱱᱟ, ᱚᱱᱠᱟ ᱜᱮᱯᱮ ᱦᱩᱭᱩᱜᱼᱟ᱾ ᱟᱯᱮ ᱞᱮᱠᱟᱱ ᱜᱤᱫᱟᱹᱨ ᱠᱚᱜᱮ ᱯᱟᱲᱦᱟᱣ ᱦᱟᱨᱟ ᱠᱟᱛᱮ ᱱᱤᱛ ᱚᱱᱮ ᱚᱱᱟ ᱠᱚᱜᱮ ᱠᱚ ᱠᱟᱹᱢᱤ ᱠᱟᱱᱟ ᱟᱨ ᱠᱚ ᱢᱟᱨᱟᱝ ᱦᱚᱲ ᱟᱠᱟᱱᱟ᱾" ᱢᱟ ᱮᱱᱠᱷᱟᱱ ᱱᱚᱰᱮ ᱱᱚᱣᱟ ᱥᱟᱛᱟᱢ ᱵᱚᱱ ᱯᱟᱲᱦᱟᱣ ᱟᱸᱡᱚᱢ ᱠᱮᱜᱼᱟ, ᱚᱱᱟ ᱦᱩᱭᱩᱜ ᱠᱟᱱᱟ ᱜᱟᱞᱚᱪ᱾ ᱪᱟᱱᱟᱪ ᱨᱮ ᱜᱤᱫᱽᱨᱟᱹ ᱠᱚ ᱚᱠᱟ ᱞᱮᱠᱟ ᱠᱚ ᱜᱟᱞᱚᱪ ᱠᱟᱱ ᱛᱟᱦᱮᱸᱫ, ᱚᱠᱚᱭ ᱫᱚ ᱚᱠᱟᱭ ᱵᱮᱱᱟᱜᱼᱟ ᱯᱟᱲᱦᱟᱣ ᱠᱟᱛᱮ ᱥᱮ ᱦᱟᱨᱟ ᱠᱟᱛᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱯᱟᱹᱨᱥᱤ ᱤᱛᱩᱱ ᱯᱩᱛᱷᱤ ᱨᱮᱭᱟᱜ ᱛᱟᱭᱚᱢ ᱫᱟᱨᱟᱢ ᱟᱨᱦᱚᱸ ᱮᱴᱟᱜ ᱥᱟᱛᱟᱢ ᱠᱚᱵᱚᱱ ᱧᱮᱞᱟ᱾ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱩᱱᱠᱩ ᱫᱚ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱠᱟᱜ ᱯᱮ, ᱟᱨ ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱱᱚᱣᱟ ᱦᱩᱫᱤᱥ ᱠᱟᱛᱮ ᱥᱮᱭᱟᱨ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾